ᱩᱱᱤᱭᱟᱜ ᱫᱮᱱ ᱠᱟᱱᱟ᱾ ᱛᱚ ᱛᱮᱦᱮᱧ ᱟᱞᱮ 1932 ᱠᱷᱟᱹᱛᱤᱭᱟᱱ ᱪᱮᱫᱟᱜ ᱵᱟᱞᱮ ᱟᱹᱜᱩᱭᱟ? ᱪᱮᱫᱟᱜ ᱵᱟᱞᱮ ᱞᱟᱹᱜᱩᱭᱟ? ᱢᱮᱱᱠᱷᱟᱱ ᱮᱴᱟᱜ ᱦᱚᱲᱟᱜ ᱱᱚᱣᱟ ᱵᱟᱨᱫᱟᱥ ᱵᱟᱝ ᱦᱩᱭᱩᱜ ᱠᱟᱱᱟ᱾ ᱟᱨ ᱫᱤᱱ ᱜᱮ ᱟᱱᱫᱳᱞᱚᱱ ᱚᱸᱰᱮ ᱨᱮᱠᱚ ᱨᱤᱠᱟᱹ ᱟᱠᱟᱫᱼᱟ ᱡᱮ ᱟᱞᱮ ᱫᱚ 1932 ᱠᱷᱟᱹᱛᱤᱭᱟᱱ ᱵᱟᱞᱮ ᱞᱟᱹᱜᱩ ᱦᱚᱪᱚᱣᱟ᱾ ᱥᱟᱱᱟᱢ ᱠᱚ ᱡᱚᱦᱟᱨ᱾ ᱥᱟᱹᱜᱟᱹᱭ ᱥᱟᱱᱛᱟᱲᱤ ᱢᱤᱰᱤᱭᱟ ᱨᱮ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱛᱮᱦᱮᱧ ᱟᱨ ᱢᱤᱫ ᱡᱷᱚᱞᱚᱠ ᱵᱚᱱ ᱧᱮᱞᱟ, ᱡᱟᱦᱟᱸ ᱫᱚ ᱜᱩᱸᱰᱩᱨᱤᱭᱟᱹ ᱴᱟᱺᱰᱤ ᱨᱮᱱ ᱦᱩᱞ ᱦᱩᱭ ᱞᱮᱱᱟ, ᱡᱟᱦᱟᱸ ᱩᱛᱥᱚᱵ ᱠᱚ ᱢᱟᱱᱟᱣᱮᱫ ᱛᱟᱦᱮᱸᱫ, ᱡᱟᱦᱟᱸ ᱫᱚ ᱟᱵᱚ ᱥᱚᱦᱤᱫ ᱫᱤᱵᱚᱥ ᱠᱚ ᱢᱟᱱᱟᱣᱮᱫ ᱛᱟᱦᱮᱸᱫ, ᱚᱱᱟ ᱨᱮᱭᱟᱜ ᱫᱚᱥᱟᱨ ᱵᱷᱤᱰᱤᱭᱳ ᱢᱤᱫ ᱵᱚᱱ ᱧᱮᱞᱟ, ᱡᱟᱦᱟᱸ ᱨᱮᱫᱚ ᱡᱮᱮᱢᱮᱢ ᱨᱮᱱ ᱥᱚᱨᱠᱟᱨ ᱡᱟᱦᱟᱸ ᱛᱤᱱᱟᱹᱝ ᱥᱤᱵᱩ ᱥᱚᱨᱮᱱ ᱟᱨ ᱵᱟᱝᱢᱟ ᱱᱤᱛᱚᱜ ᱨᱮᱱ ᱢᱩᱠᱷᱭᱚᱢᱚᱱᱛᱨᱤ ᱡᱷᱟᱲᱠᱷᱚᱸᱰ ᱨᱮᱱ ᱦᱮᱢᱚᱱᱛ ᱥᱚᱨᱮᱱ, ᱩᱱᱠᱤᱱ ᱠᱤᱱ ᱥᱮᱴᱮᱨ ᱞᱮᱱᱟ᱾ ᱥᱟᱶᱛᱮ ᱟᱠᱚᱨᱮᱱ ᱡᱟᱦᱟᱸ ᱛᱤᱱᱟᱹᱝ ᱠᱟᱹᱢᱤᱭᱟᱹ ᱠᱩᱢᱩᱴ ᱠᱚᱠᱚ ᱦᱮᱡ ᱞᱮᱱᱟ᱾ ᱟᱫᱚ ᱩᱱᱠᱩ ᱠᱚ ᱟᱵᱚ ᱦᱮᱡ ᱟᱛᱮ ᱟᱵᱚ ᱟᱹᱫᱤᱵᱟᱹᱥᱤ ᱠᱚ ᱪᱮᱛᱱᱟ ᱪᱮᱸᱜᱷᱟ ᱞᱟᱹᱜᱤᱫ ᱟᱹᱰᱤ ᱡᱳᱨ ᱠᱚ ᱠᱩᱨᱩᱢᱩᱴᱩ ᱞᱮᱫ ᱛᱟᱦᱮᱸ ᱫᱚ, ᱢᱮᱱᱠᱷᱟᱱ ᱟᱠᱚᱣᱟᱜ ᱢᱮᱱ ᱟᱨ ᱟᱵᱚᱣᱟᱜ ᱦᱩᱫᱤᱥ ᱱᱤᱛᱚᱜ ᱥᱟᱹᱨᱤᱜ ᱠᱟᱱ ᱞᱮᱠᱟ ᱜᱮ ᱵᱩᱡᱷᱟᱹᱜ ᱠᱟᱱᱟ ᱡᱮ ᱡᱟᱦᱟᱸ ᱛᱤᱱᱟᱹᱝ ᱜᱮ ᱢᱟᱨᱟᱝ ᱢᱟᱨᱟᱝ ᱠᱳᱢᱯᱟᱱᱤ ᱦᱩᱭᱮᱱ, ᱵᱟᱝ ᱢᱟᱨᱟᱝ ᱢᱟᱨᱟᱝ ᱱᱮᱛᱟ ᱢᱚᱱᱛᱨᱤ ᱠᱚ ᱦᱩᱭᱮᱱ ᱟᱨ ᱵᱟᱝ ᱥᱚᱨᱠᱟᱨ ᱠᱚ ᱦᱩᱭᱮᱱ, ᱱᱤᱛᱚᱜ ᱵᱷᱳᱨ ᱛᱮᱫᱚ ᱟᱹᱫᱤᱵᱟᱹᱥᱤ ᱫᱚ ᱥᱚᱵ ᱵᱮᱲᱟ ᱜᱮ ᱞᱩᱴᱯᱟᱴ ᱨᱮᱜᱮ ᱠᱚ ᱛᱟᱦᱮᱸ ᱟᱠᱟᱱᱟ᱾ ᱱᱤᱛᱚᱜ ᱥᱚᱵ ᱵᱮᱲᱟ ᱞᱩᱴᱯᱟᱴ ᱨᱮᱫ ᱵᱚᱱ ᱜᱮᱭᱟ ᱠᱚ ᱱᱤᱛᱚᱜ ᱦᱟᱹᱵᱤᱡ ᱦᱚᱸ ᱜᱮ᱾ ᱟᱫᱚ ᱚᱱᱠᱟ ᱜᱮ ᱧᱮᱞᱚᱜ ᱠᱟᱱᱟ ᱡᱮ ᱱᱤᱛᱚᱜ ᱟᱵᱚ ᱠᱚ ᱟᱹᱰᱤ ᱟᱸᱴ ᱨᱮ ᱢᱮᱱᱟᱜ ᱟᱠᱟᱫ ᱵᱚᱱᱟ᱾ ᱵᱷᱟᱹᱭ, ᱱᱤᱛᱚᱜ ᱯᱟᱸᱡᱟᱭᱮᱭᱟᱢ ᱚᱠᱚᱭ ᱥᱚᱨᱠᱟᱨ, ᱚᱠᱚᱭ ᱱᱮᱛᱟ ᱢᱚᱱᱛᱨᱤᱢ ᱯᱟᱸᱡᱟᱭᱮᱭᱟ? ᱱᱮᱛᱟᱨ ᱢᱟ ᱡᱮᱛᱮ ᱜᱮ ᱥᱟᱨᱛᱷᱚᱵᱟᱫᱤ ᱠᱚ ᱵᱮᱱᱟᱣ ᱪᱟᱵᱟᱭᱮᱱᱟ᱾ ᱡᱟᱦᱟᱸᱭ ᱜᱮ ᱟᱵᱚ ᱟᱹᱫᱤᱵᱟᱹᱥᱤ ᱠᱚᱣᱟᱜ ᱦᱚᱠᱟᱜ ᱠᱚ ᱨᱚᱲᱮᱫᱼᱟ, ᱢᱮᱱᱫᱚ ᱢᱟᱲᱟᱝ ᱫᱚᱠᱚ ᱨᱚᱲᱟ, ᱡᱮ ᱯᱚᱨᱡᱚᱱᱛᱚ ᱜᱟᱹᱫᱤ ᱠᱚ ᱧᱟᱢ ᱠᱮᱜᱼᱟ, ᱩᱱ ᱵᱷᱳᱨ ᱫᱚ ᱟᱨ ᱵᱟᱝ ᱠᱚ ᱨᱚᱲᱮᱫᱼᱟ᱾ ᱛᱚ, ᱱᱚᱝᱠᱟᱱ ᱟᱹᱰᱤ ᱫᱩᱠ ᱨᱮᱭᱟᱜ ᱠᱟᱛᱷᱟ, ᱟᱹᱫᱤᱵᱟᱹᱥᱤ ᱠᱚ ᱪᱮᱛᱟᱱ ᱨᱮ ᱱᱚᱝᱠᱟᱱ ᱠᱟᱛᱷᱟ ᱠᱚ ᱦᱤᱡᱩᱜ ᱠᱟᱱᱟ᱾ ᱟᱨ ᱱᱤᱛᱚᱜ ᱟᱵᱚ ᱜᱩᱸᱰᱩᱨᱤᱭᱟᱹ ᱨᱮ ᱦᱟᱡᱟᱨ ᱦᱟᱡᱟᱨ ᱦᱚᱲ ᱠᱚ ᱥᱚᱦᱤᱫ ᱟᱠᱟᱱ ᱨᱮᱦᱚᱸ, ᱛᱮᱦᱮᱧ ᱱᱚᱰᱮ ᱛᱤᱱᱟᱹᱜ ᱱᱮᱛᱟ ᱢᱚᱱᱛᱨᱤ ᱠᱚ ᱧᱮᱞᱚᱜ ᱠᱟᱱᱟ, ᱛᱤᱱᱟᱹᱜ ᱢᱟᱨᱟᱝ ᱢᱟᱨᱟᱝ ᱦᱚᱲ ᱠᱚ ᱧᱮᱞᱚᱜ ᱠᱟᱱᱟ, ᱢᱮᱱᱠᱷᱟᱱ ᱱᱚᱣᱟ ᱠᱚᱫᱚ ᱡᱚᱛᱚ ᱠᱚ ᱦᱤᱲᱤᱧ ᱪᱟᱵᱟ ᱠᱮᱜᱼᱟ᱾ ᱩᱱᱠᱩ ᱫᱚ ᱱᱤᱡᱮᱨᱟᱜ ᱯᱚᱞᱤᱴᱤᱠᱟᱞ ᱠᱮᱨᱤᱭᱚᱨ ᱵᱮᱱᱟᱣ ᱨᱮᱜᱮ ᱠᱚ ᱪᱷᱩᱴᱟᱹᱣ ᱟᱠᱟᱱᱟ᱾ ᱛᱚ, ᱱᱚᱣᱟ ᱠᱚ ᱟᱵᱚ ᱟᱹᱫᱤᱵᱟᱹᱥᱤ ᱪᱮᱛᱱᱟ ᱪᱮᱸᱜᱷᱟᱜ ᱨᱮᱭᱟᱜ ᱞᱟᱹᱠᱛᱤ ᱠᱟᱱᱟ᱾ ᱡᱟᱦᱟᱸ ᱞᱮᱠᱟ ᱡᱟᱡᱽᱯᱩᱨ ᱨᱮ, ᱠᱚᱲᱤᱝᱜᱚ ᱨᱮ ᱡᱟᱦᱟᱸ ᱛᱤᱱᱟᱹᱝ ᱟᱵᱚ ᱟᱹᱫᱤᱵᱟᱹᱥᱤ ᱠᱚ ᱥᱚᱦᱤᱫ ᱟᱠᱟᱱᱟ, ᱡᱷᱟᱲᱠᱷᱚᱸᱰ ᱠᱷᱟᱨᱥᱚᱣᱟ ᱨᱮ ᱡᱟᱦᱟᱸ ᱛᱤᱱᱟᱹᱜ ᱠᱚ ᱥᱚᱦᱤᱫ ᱟᱠᱟᱱᱟ, ᱟᱵᱚ ᱜᱩᱸᱰᱩᱨᱤᱭᱟᱹ ᱴᱟᱺᱰᱤ ᱨᱮ ᱡᱟᱦᱟᱸ ᱛᱤᱱᱟᱹᱜ ᱠᱚ ᱥᱚᱦᱤᱫ ᱟᱠᱟᱱᱟ, ᱱᱩᱠᱩᱣᱟᱜ ᱮᱱᱮᱢ ᱟᱵᱚ ᱵᱟᱝᱵᱚ ᱦᱤᱲᱤᱧᱟ᱾ ᱟᱨ ᱱᱤᱭᱟᱹ ᱠᱚ ᱢᱮᱱᱟ ᱛᱮᱜᱮ ᱢᱟ ᱥᱟᱱᱟᱢ ᱠᱚ ᱫᱩᱲᱦᱟᱹᱨ ᱡᱚᱦᱟᱨ᱾ ᱢᱚᱭᱩᱨᱵᱷᱚᱸᱡᱽ ᱵᱚᱦᱚᱲᱫᱟ ᱜᱩᱸᱰᱩᱨᱤᱭᱟᱹ ᱴᱟᱺᱰᱤ ᱠᱷᱚᱱ ᱵᱤᱠᱨᱚᱢ ᱴᱩᱰᱩ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱢᱮᱱᱠᱷᱟᱱ ᱟᱹᱰᱤ ᱢᱟᱨᱟᱝ ᱯᱩᱨᱟᱹ ᱫᱤᱥᱚᱢ ᱨᱮ ᱡᱮ ᱵᱤᱫᱽᱣᱟᱱᱮ ᱢᱮᱱ ᱟᱠᱟᱫᱼᱟ ᱠᱤ ᱟᱹᱫᱤᱵᱟᱹᱥᱤ ᱱᱮᱵᱷᱟᱨ ᱥᱟᱨᱮᱱᱰᱟᱨ, ᱥᱟᱹᱨᱤ ᱥᱟᱹᱨᱤ ᱜᱮ ᱛᱮᱦᱮᱧ ᱟᱹᱫᱤᱵᱟᱹᱥᱤ ᱫᱚ ᱛᱤᱥ ᱦᱚᱸ ᱥᱟᱨᱮᱱᱰᱟᱨ ᱫᱚ ᱵᱟᱠᱚ ᱵᱟᱰᱟᱭᱟ᱾ ᱚᱱᱟ ᱞᱟᱹᱜᱤᱫ ᱜᱮ ᱟᱵᱚᱣᱟᱜ ᱱᱟᱜᱟᱢ, ᱟᱵᱚᱣᱟᱜ ᱟᱱᱫᱳᱞᱚᱱ ᱡᱟᱦᱟᱸ ᱧᱮᱞᱚᱜᱚᱜ ᱠᱟᱱᱟ, ᱥᱤᱫᱩ ᱠᱟᱹᱱᱦᱩ ᱪᱟᱦᱮ ᱟᱱᱫᱳᱞᱚᱱ ᱦᱩᱭᱩᱜ, ᱪᱟᱦᱮ ᱵᱟᱵᱟ ᱛᱤᱞᱠᱟ ᱢᱟᱹᱡᱷᱤ ᱟᱱᱫᱳᱞᱚᱱ ᱦᱩᱭᱩᱜ, ᱪᱟᱦᱮ ᱵᱤᱨᱥᱟ ᱢᱩᱱᱰᱟ ᱟᱱᱫᱳᱞᱚᱱ ᱦᱩᱭᱩᱜ, ᱪᱟᱦᱮ ᱜᱩᱨᱩᱡᱤ ᱥᱤᱵᱩ ᱥᱚᱨᱮᱱ ᱟᱱᱫᱳᱞᱚᱱ ᱦᱩᱭᱩᱜ, ᱛᱤᱥ ᱦᱚᱸ ᱟᱵᱚ ᱫᱚ ᱮᱴᱟᱜ ᱦᱚᱲᱟᱜ ᱢᱟᱲᱟᱝ ᱨᱮ ᱛᱤᱥ ᱦᱚᱸ ᱵᱟᱵᱚ ᱥᱟᱨᱮᱱᱰᱟᱨ ᱟᱠᱟᱱᱟ ᱟᱨ ᱛᱤᱥ ᱦᱚᱸ ᱵᱟᱵᱚ ᱡᱷᱩᱠᱟᱹᱣ ᱟᱠᱟᱱᱟ᱾ ᱟᱨ ᱚᱱᱟ ᱨᱮᱭᱟᱜ ᱱᱚᱛᱤᱡᱟ ᱛᱮᱦᱮᱧ ᱟᱵᱚ ᱟᱹᱫᱤᱵᱟᱹᱥᱤ ᱠᱚ ᱵᱟᱧᱪᱟᱣ ᱢᱮᱱᱟᱜ ᱵᱚᱱᱟ᱾ ᱢᱮᱱᱠᱷᱟᱱ ᱛᱮᱦᱮᱧ ᱟᱱᱫᱳᱞᱚᱱ ᱦᱩᱭᱩᱜ ᱠᱟᱱᱟ, ᱱᱚᱣᱟ ᱢᱚᱧᱪ ᱠᱷᱚᱱ ᱱᱚᱣᱟ ᱜᱮ ᱥᱟᱸᱫᱮᱥ ᱤᱧ ᱮᱢᱟ ᱯᱮᱭᱟ ᱡᱮ ᱯᱩᱨᱟᱹ ᱵᱷᱟᱨᱚᱛ ᱵᱚᱨᱥ ᱨᱮᱱ ᱟᱹᱫᱤᱵᱟᱹᱥᱤ ᱟᱨ 34 ᱥᱟᱞ, 35 ᱥᱟᱞ ᱜᱩᱨᱩᱡᱤ ᱟᱱᱫᱳᱞᱚᱱ, ᱚᱱᱟ ᱥᱟᱶ ᱥᱟᱶᱛᱮ ᱟᱵᱚ ᱩᱲᱤᱥᱥᱟ ᱯᱚᱱᱚᱛ ᱨᱮ ᱡᱟᱦᱟᱸ ᱚᱱᱠᱟᱜᱮ ᱟᱵᱚᱨᱮᱱ ᱡᱟᱦᱟᱸ ᱦᱟᱯᱲᱟᱢ ᱠᱚᱠᱚ ᱩᱭᱦᱟᱹᱨ ᱞᱮᱫᱟ ᱡᱮ ᱟᱵᱚ ᱩᱲᱤᱥᱥᱟ ᱥᱟᱶ ᱥᱟᱶᱛᱮ ᱟᱵᱚ ᱪᱷᱚᱛᱛᱤᱥᱜᱚᱲ, ᱵᱟᱝᱜᱟᱞ ᱡᱟᱦᱟᱸ ᱥᱤᱢᱟᱵᱚᱨᱛᱤ ᱮᱞᱟᱠᱟ ᱢᱮᱱᱟᱜᱼᱟ, ᱥᱟᱱᱟᱢ ᱟᱵᱚ ᱟᱹᱫᱤᱢ ᱠᱚ ᱢᱤᱫ ᱴᱷᱮᱱ ᱠᱚ ᱛᱟᱦᱮᱱᱟ᱾ ᱚᱱᱟᱜᱮ ᱛᱮᱦᱮᱧ ᱮᱴᱟᱜ ᱦᱚᱲ ᱠᱚ ᱱᱚᱣᱟ ᱨᱟᱡᱽ ᱟᱹᱨᱤᱪᱟᱹᱞᱤ ᱨᱮ ᱡᱟᱦᱟᱸᱭ ᱠᱚ 1950, 1949 ᱨᱮ ᱡᱟᱦᱟᱸᱭ ᱟᱵᱚ ᱵᱟᱝ ᱠᱚ ᱢᱤᱫ ᱦᱚᱪᱚᱣᱟᱫ ᱵᱚᱱᱟ, ᱛᱮᱦᱮᱧ ᱚᱱᱟ ᱨᱮᱱᱟᱜ ᱜᱮ ᱛᱮᱦᱮᱧ ᱯᱚᱨᱤᱬᱟᱢ ᱠᱟᱱᱟ ᱜᱩᱸᱰᱩᱨᱤᱭᱟᱹ ᱥᱚᱦᱤᱫ ᱫᱤᱵᱚᱥ ᱫᱚ᱾ ᱛᱮᱦᱮᱧ ᱟᱵᱚ 1 ᱛᱟᱹᱨᱤᱠᱷ ᱦᱚᱲ ᱫᱚ ᱱᱟᱭᱟ ᱥᱟᱞ ᱠᱚ ᱢᱟᱱᱟᱣᱟ, ᱢᱮᱱᱠᱷᱟᱱ 1 ᱛᱟᱹᱨᱤᱠᱷ ᱠᱷᱚᱱ ᱜᱮ ᱟᱵᱚ ᱫᱚ ᱥᱚᱦᱤᱫ ᱫᱤᱵᱚᱥ ᱵᱚ ᱢᱟᱱᱟᱣᱟ, ᱠᱟᱞᱟ ᱫᱤᱱ ᱵᱚ ᱢᱟᱱᱟᱣᱟ᱾ ᱯᱩᱨᱟᱹ ᱱᱚᱣᱟ ᱡᱷᱟᱲᱠᱷᱚᱸᱰ, ᱩᱲᱤᱥᱥᱟ, ᱪᱷᱚᱛᱛᱤᱥᱜᱚᱲ ᱨᱮ ᱫᱚ ᱵᱟᱝᱟ, ᱯᱩᱨᱟᱹ ᱵᱷᱟᱨᱚᱛ ᱵᱚᱨᱥ ᱨᱮ ᱛᱮᱦᱮᱧ ᱡᱟᱦᱟᱸᱭ ᱜᱮ ᱡᱟᱦᱟᱸ ᱪᱟᱛᱚᱢ ᱞᱟᱛᱟᱨ ᱨᱮ ᱢᱮᱱᱟᱭᱟ, ᱪᱟᱦᱮ ᱩᱱᱤ ᱫᱚ ᱵᱤᱡᱮᱯᱤ ᱮᱫ, ᱠᱚᱝᱜᱨᱮᱥ ᱮᱫ, ᱟᱨᱡᱮᱰᱤ ᱮᱫ, ᱟᱨᱚ ᱪᱮᱫ ᱪᱮᱫ ᱮ ᱯᱟᱨᱴᱤ ᱮᱫ, ᱢᱮᱱᱠᱷᱟᱱ ᱛᱮᱦᱮᱧ ᱟᱹᱫᱤᱵᱟᱹᱥᱤᱭᱟᱜ ᱫᱚ ᱢᱤᱫᱴᱮᱡ ᱜᱮ ᱩᱢᱩᱞ ᱢᱮᱱᱟᱜᱼᱟ᱾ ᱚᱱᱟ ᱩᱢᱩᱞ ᱨᱮ ᱡᱩᱫᱤ ᱵᱚ ᱢᱤᱫᱚᱜᱼᱟ, ᱛᱚᱵᱮ ᱮᱱᱟᱝ ᱜᱮ ᱱᱚᱣᱟ ᱫᱷᱟᱹᱨᱛᱤ ᱨᱮᱵᱚ ᱨᱟᱡᱟ᱾ ᱟᱨ ᱵᱟᱠᱷᱟᱱ ᱡᱟᱦᱟᱸ ᱞᱮᱠᱟ ᱟᱵᱚᱣᱟᱜ ᱚᱛ ᱦᱟᱥᱟ ᱨᱮ ᱡᱟᱦᱟᱸ ᱞᱮᱠᱟ ᱱᱤᱛᱚᱝ ᱜᱤᱫ ᱞᱮᱠᱟ ᱦᱚᱲ ᱠᱚ ᱠᱚᱭᱚᱜ ᱟᱠᱟᱫ, ᱟᱰᱟᱱᱤ, ᱟᱢᱵᱟᱱᱤ, ᱡᱤᱱᱫᱟᱞ, ᱢᱤᱛᱛᱟᱞ, ᱮᱥᱟᱨ, ᱰᱚᱵᱰᱮ, ᱢᱟᱨᱟᱝ ᱢᱟᱨᱟᱝ ᱠᱳᱢᱯᱟᱱᱤ ᱟᱵᱚᱣᱟᱜ ᱱᱚᱣᱟ ᱫᱷᱟᱹᱨᱛᱤ ᱨᱮ ᱜᱤᱫ ᱞᱮᱠᱟ, ᱠᱩᱲᱤᱫ ᱞᱮᱠᱟ ᱠᱚ ᱠᱚᱭᱚᱜ ᱟᱠᱟᱫ ᱡᱮ ᱪᱮᱫ ᱞᱮᱠᱟᱛᱮ ᱱᱩᱠᱩ ᱟᱹᱫᱤᱵᱟᱹᱥᱤ ᱱᱚᱣᱟ ᱫᱷᱟᱹᱨᱛᱤ ᱠᱷᱚᱱᱤᱧ ᱥᱟᱦᱟ ᱠᱚᱣᱟ ᱟᱨ ᱱᱚᱰᱮ ᱠᱷᱚᱱ ᱠᱷᱟᱡᱟᱱᱟᱧ ᱤᱫᱤᱭᱟ᱾ ᱚᱱᱟ ᱨᱮᱭᱟᱜ ᱯᱚᱨᱤᱱᱟᱢ ᱜᱮ ᱛᱮᱦᱮᱧ ᱡᱟᱡᱽᱯᱩᱨ ᱠᱟᱞᱤᱱᱚᱜᱚᱨ ᱨᱮ ᱡᱚᱠᱷᱚᱱ ᱴᱟᱴᱟ ᱥᱴᱤᱞ ᱦᱟᱥᱟᱭ ᱦᱟᱛᱟᱣ ᱠᱮᱜᱼᱟ, ᱟᱵᱚᱨᱮᱱ ᱵᱚᱭᱦᱟ ᱢᱤᱥᱤ ᱠᱚ ᱪᱮᱫ ᱞᱮᱠᱟ ᱥᱮᱸᱜᱮᱞ ᱴᱩᱴᱤ ᱛᱮ ᱛᱮᱦᱮᱧ ᱩᱱᱠᱩᱭ ᱴᱩᱴᱤ ᱜᱚᱡ ᱠᱮᱫ ᱠᱚᱣᱟ᱾ ᱚᱱᱟ ᱨᱮᱭᱟᱜ ᱯᱚᱨᱤᱱᱟᱢ ᱜᱮ ᱛᱮᱦᱮᱧ ᱟᱵᱚᱣᱟᱜ ᱰᱩᱸᱰᱨᱤᱭᱟᱹ ᱦᱚᱸ ᱚᱱᱠᱟᱱ ᱯᱚᱨᱤᱱᱟᱢ ᱜᱮ ᱠᱟᱱᱟ᱾ ᱛᱮᱦᱮᱧ ᱡᱟᱡᱽᱯᱩᱨ ᱨᱮ ᱦᱚᱲ ᱠᱚ ᱜᱚᱡ ᱮᱱᱟ, ᱢᱮᱱᱠᱷᱟᱱ ᱴᱟᱴᱟ ᱥᱴᱤᱞ ᱚᱸᱰᱮ ᱠᱳᱢᱯᱟᱱᱤ ᱵᱟᱹᱭᱥᱟᱹᱣ ᱠᱮᱜᱼᱟ, ᱞᱮᱠᱤᱱ ᱟᱵᱚ ᱦᱚᱲ ᱠᱚᱫᱚ ᱱᱚᱠᱨᱤ ᱪᱟᱹᱠᱨᱤ ᱵᱟᱠᱚ ᱧᱟᱢ ᱠᱮᱜᱼᱟ᱾ ᱚᱱᱠᱟ ᱜᱮ ᱟᱞᱮ ᱦᱚᱸ ᱴᱟᱴᱟ ᱥᱴᱤᱞ ᱨᱮᱞᱮ ᱵᱤᱥᱛᱷᱟᱯᱤᱛ ᱮᱱᱟ᱾ ᱟᱞᱮ 18 ᱢᱚᱣᱡᱟ ᱛᱟᱦᱮᱸ ᱠᱟᱱᱟ, 18 ᱜᱚᱴᱮᱡ ᱟᱞᱮᱭᱟᱜ ᱡᱟᱦᱮᱨ ᱛᱷᱟᱱ ᱛᱟᱦᱮᱸ ᱠᱟᱱᱟ, ᱟᱞᱮ 18 ᱜᱚᱴᱮᱡ ᱟᱹᱛᱩ ᱛᱟᱦᱮᱸ ᱠᱟᱱᱟ, ᱢᱮᱱᱠᱷᱟᱱ ᱴᱟᱴᱟ ᱥᱴᱤᱞ ᱥᱟᱱᱟᱢ ᱚᱛ ᱦᱟᱥᱟᱭ ᱪᱟᱵᱟ ᱠᱮᱜᱼᱟ᱾ ᱢᱮᱱᱠᱷᱟᱱ ᱟᱞᱮ ᱫᱚ ᱱᱚᱠᱨᱤ ᱪᱟᱹᱠᱨᱤ ᱵᱟᱭ ᱮᱢᱟᱫ ᱞᱮᱭᱟ᱾ ᱱᱤᱛ ᱦᱚᱸ ᱟᱞᱮ ᱫᱚ ᱵᱟᱧᱡᱟᱨᱟ ᱞᱮᱠᱟ ᱢᱮᱱᱟᱜ ᱞᱮᱭᱟ᱾ ᱱᱤᱛ ᱦᱚᱸ ᱴᱟᱴᱟ ᱥᱴᱤᱞ ᱞᱮ ᱢᱮᱛᱟᱭ ᱠᱟᱱᱟ ᱡᱮ ᱟᱞᱮᱭᱟᱜ ᱚᱛ ᱦᱟᱥᱟ ᱟᱞᱮ ᱡᱩᱫᱤ ᱠᱳᱢᱯᱟᱱᱤ ᱵᱟᱢ ᱞᱟᱜᱟᱣᱟ, ᱮᱱᱠᱷᱟᱱ ᱴᱟᱴᱟ ᱥᱴᱤᱞ ᱟᱞᱮ ᱞᱮ ᱢᱮᱛᱟᱭ ᱠᱟᱱᱟ ᱟᱞᱮᱭᱟᱜ ᱚᱛ ᱦᱟᱥᱟ ᱵᱟᱹᱜᱤᱭᱟᱜ ᱢᱮ᱾ ᱛᱚ ᱛᱮᱦᱮᱧ ᱩᱭᱦᱟᱹᱨ ᱨᱮᱭᱟᱜ ᱠᱟᱛᱷᱟ ᱠᱟᱱᱟ᱾ ᱫᱩᱠ ᱨᱮᱱᱟᱜ ᱠᱟᱛᱷᱟ, ᱮᱴᱟᱜ ᱡᱟᱹᱛᱤ ᱠᱚ ᱟᱵᱚᱣᱟᱜ ᱡᱟᱦᱮᱨ ᱜᱟᱲ ᱨᱮᱠᱚ ᱢᱮᱱ ᱠᱮᱜᱼᱟ ᱠᱚ, ᱩᱱᱠᱩ ᱥᱟᱶ ᱪᱮᱫ ᱞᱮᱠᱟᱛᱮ ᱱᱤᱛᱚᱜ ᱵᱚᱱ ᱞᱟᱜᱟ ᱠᱚᱣᱟ ᱟᱨ ᱱᱚᱣᱟ ᱡᱟᱦᱮᱨ ᱜᱟᱲ ᱵᱚᱱ ᱵᱮᱱᱟᱣ ᱨᱩᱣᱟᱹᱲᱟ ᱢᱮᱱᱛᱮ ᱟᱵᱮᱱ ᱠᱷᱚᱱ ᱟᱹᱰᱤ ᱛᱚ ᱜᱚᱢᱠᱮ, ᱡᱟᱦᱟᱸ ᱛᱤᱱᱟᱹᱜ ᱦᱮᱢᱚᱱᱛ ᱥᱚᱨᱮᱱ ᱟᱨ ᱫᱤᱥᱚᱢ ᱜᱩᱨᱩ ᱥᱤᱵᱩ ᱥᱚᱨᱮᱱ ᱛᱮᱦᱮᱧ ᱱᱚᱣᱟ ᱴᱷᱟᱶ ᱨᱮᱠᱤᱱ ᱦᱤᱡᱩᱜ ᱠᱟᱱᱟ, ᱩᱱᱠᱤᱱ ᱵᱟᱨᱮᱛᱮ ᱟᱹᱵᱤᱱ ᱪᱮᱫ ᱵᱤᱱ ᱢᱮᱱᱟ? ᱩᱱᱠᱤᱱ ᱵᱟᱨᱮᱛᱮ ᱤᱧᱤᱧ ᱢᱮᱱᱟ, ᱡᱮᱢᱚᱱ ᱱᱚᱣᱟ ᱠᱤᱱ ᱩᱭᱦᱟᱹᱨ ᱟᱹᱠᱤᱱ ᱟᱨ